था कि भागो, ये मेरा है। क्यों है इन लोग का? हम लोग का जमीन है ये, हम लोग का जमीन है, खतियानी जमीन है। चैरिटी के नाम पे देखिए, दीवार रात रात भर में तोड़ा है इन लोग, रात में जेसीबी चलाया है। ऐसा नहीं होना चाहिए। ᱟᱵᱚ ᱡᱷᱟᱲᱠᱷᱚᱸᱰ ᱯᱚᱱᱚᱛ ᱨᱮ ᱡᱮ ᱵᱚᱞᱮ ᱡᱟᱢᱤᱱ ᱢᱟᱯᱷᱤᱭᱟ, ᱦᱮᱸ ᱜᱟᱛᱮ ᱠᱚ, ᱡᱟᱢᱤᱱ ᱢᱟᱯᱷᱤᱭᱟ ᱱᱩᱱᱟᱹᱜ ᱜᱟᱱ ᱠᱚ ᱵᱟᱹᱲᱛᱤ ᱪᱟᱵᱟᱭᱮᱱᱟ, ᱱᱩᱱᱟᱹᱜ ᱜᱟᱱ ᱠᱚ ᱵᱟᱹᱲᱛᱤ ᱪᱟᱵᱟᱭᱮᱱᱟ ᱡᱮ ᱵᱚᱞᱮ ᱟᱠᱚ ᱱᱤᱡᱮᱛᱮ ᱞᱟᱹᱲᱦᱟᱹᱭ ᱛᱮ ᱵᱟᱝ ᱠᱚ ᱫᱟᱲᱮᱭᱟᱜ ᱠᱟᱱ ᱠᱷᱟᱡ ᱥᱮ ᱟᱵᱚ ᱥᱟᱶᱛᱮ ᱴᱚᱠᱠᱚᱨ ᱵᱟᱠᱚ ᱦᱟᱛ ᱫᱟᱲᱮᱭᱟᱜ ᱠᱟᱱ ᱠᱷᱟᱡ, ᱩᱱᱠᱩ ᱱᱟᱦᱟᱜ ᱵᱚᱰᱤ ᱵᱤᱞᱰᱟᱨ ᱡᱟᱦᱟᱸᱭ ᱠᱟᱱᱟ ᱠᱚ, ᱵᱚᱠᱥᱟᱨ, ᱱᱟᱦᱟᱜ ᱩᱱᱠᱩ ᱵᱷᱟᱲᱟ ᱠᱟᱛᱮ ᱠᱚ ᱟᱹᱜᱩᱭᱮᱫ ᱠᱚᱣᱟ ᱟᱨ ᱟᱵᱚᱣᱟᱜ ᱡᱟᱦᱟᱸ ᱡᱟᱢᱤᱱ ᱠᱟᱱᱟ, ᱚᱛ ᱦᱟᱥᱟ ᱠᱟᱱᱟ, ᱱᱟᱦᱟᱜ ᱠᱚ ᱠᱟᱵᱽᱡᱟᱭᱮᱫ ᱠᱟᱱᱟ᱾ ᱦᱮᱸ ᱜᱟᱛᱮ ᱠᱚ, ᱱᱚᱝᱠᱟᱱᱟᱜ ᱜᱷᱚᱴᱚᱱᱟ ᱧᱮᱞ ᱟᱠᱟᱱᱟ ᱡᱮ ᱵᱚᱞᱮ ᱟᱵᱚ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱫᱚ ᱨᱟᱡᱽᱫᱷᱟᱱᱤ ᱵᱚᱱ ᱢᱮᱛᱟᱣᱟᱜ ᱠᱟᱱᱟ ᱨᱟᱸᱪᱤ, ᱦᱮᱸ ᱜᱟᱛᱮ ᱠᱚ, ᱨᱟᱸᱪᱤ ᱡᱟᱦᱟᱸ ᱫᱚ ᱨᱟᱡᱽᱫᱷᱟᱱᱤ ᱴᱟᱣᱩᱱ ᱨᱮ ᱱᱟᱦᱟᱜ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱢᱤᱱ ᱛᱟᱦᱮᱸ ᱠᱟᱱᱟ ᱟᱨ ᱚᱱᱟ ᱡᱟᱢᱤᱱ ᱨᱮ ᱡᱚᱵᱚᱨᱡᱚᱥᱛᱤ ᱱᱟᱦᱟᱜ ᱚᱱᱟ ᱡᱟᱢᱤᱱ ᱠᱚ ᱦᱟᱛᱟᱣ ᱨᱮᱱᱟᱜ ᱠᱚ ᱪᱮᱥᱴᱟᱭᱮᱫ ᱠᱟᱱ ᱛᱟᱦᱮᱱᱟ, ᱥᱮ ᱵᱟᱝ ᱡᱮᱥᱤᱯᱤ ᱦᱚᱸᱠᱚ ᱟᱹᱜᱩ ᱞᱮᱫᱟ᱾ ᱟᱨ ᱥᱟᱶᱛᱮ ᱧᱮᱞᱚᱜᱚᱜ ᱠᱟᱱᱟ ᱚᱸᱰᱮ ᱡᱮ ᱚᱸᱰᱮᱱᱤᱡ ᱡᱟᱦᱟᱸᱭ ᱛᱷᱟᱱᱟ ᱯᱨᱚᱵᱷᱟᱨᱤ ᱠᱟᱱᱟᱭ, ᱮᱥᱟᱭ ᱠᱟᱱᱟᱭ, ᱱᱟᱦᱟᱜ ᱚᱸᱰᱮ ᱦᱟᱹᱡᱤᱨᱮ ᱛᱟᱦᱮᱸ ᱠᱟᱱᱟ, ᱩᱱᱤ ᱪᱮᱫ ᱦᱚᱸ ᱵᱟᱝ ᱮ ᱪᱮᱠᱟ ᱫᱟᱲᱮᱭᱟᱜ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱛᱮᱦᱮᱧ ᱟᱵᱚᱣᱟᱜ ᱡᱟᱢᱤᱱ ᱡᱩᱫᱤ, ᱚᱛ ᱦᱟᱥᱟ ᱡᱩᱫᱤ ᱡᱟᱦᱟᱸᱭ ᱠᱚ ᱨᱮᱡ ᱵᱚᱱ ᱠᱷᱟᱡ, ᱱᱮᱭᱟᱭ ᱞᱟᱹᱜᱤᱫ ᱛᱮ, ᱵᱤᱪᱟᱹᱨ ᱞᱟᱹᱜᱤᱫ ᱛᱮ ᱱᱟᱦᱟᱜ ᱟᱵᱚ ᱫᱚ ᱚᱠᱚᱭ ᱴᱷᱮᱱ ᱵᱚᱱ ᱟᱥᱚᱜᱼᱟ? ᱯᱩᱞᱤᱥ ᱯᱨᱚᱥᱟᱥᱚᱱ ᱴᱷᱮᱱ, ᱴᱷᱤᱠ ᱜᱮᱭᱟ, ᱥᱚᱨᱠᱟᱨ ᱴᱷᱮᱱ᱾ ᱢᱮᱱᱠᱷᱟᱱ ᱟᱵᱚᱨᱮᱱ ᱥᱚᱨᱠᱟᱨ ᱢᱟ ᱵᱟᱲᱟᱭ ᱜᱮᱭᱟ ᱯᱮ, ᱱᱚᱝᱠᱟᱱ ᱥᱚᱨᱠᱟᱨ ᱵᱚᱱ ᱪᱩᱱᱟᱹᱣ ᱠᱟᱫᱮᱭᱟ, ᱟᱵᱚ ᱵᱟᱭ ᱢᱮᱫ ᱞᱩᱛᱩᱨ ᱵᱚᱱ ᱠᱟᱱᱟ᱾ ᱟᱨ ᱡᱟᱦᱟᱸᱭ ᱛᱷᱟᱱᱟ ᱯᱨᱚᱵᱷᱟᱨᱤ ᱠᱟᱱᱟ ᱠᱚ, ᱩᱱᱠᱩ ᱢᱟ ᱯᱟᱭᱥᱟ ᱡᱚᱢ ᱛᱮ ᱥᱮ ᱢᱚᱱᱛᱨᱤ ᱠᱚᱣᱟᱜ ᱫᱟᱵᱫᱟᱵᱟ ᱩᱱᱟᱹᱜ ᱜᱮ ᱡᱮ ᱩᱱᱠᱩᱣᱟᱜ ᱠᱟᱛᱷᱟ ᱵᱟᱝ ᱠᱚ ᱯᱟᱨᱚᱢ ᱫᱟᱲᱮᱭᱟᱜ ᱠᱟᱱᱟ᱾ ᱩᱱᱠᱩ ᱚᱠᱟ ᱞᱮᱠᱟ ᱠᱚ ᱫᱟᱵᱟᱣ ᱠᱟᱛᱮ ᱠᱚ ᱫᱚᱦᱚ ᱟᱠᱟᱫ ᱠᱚᱣᱟ᱾ ᱟᱨ ᱡᱟᱢᱤᱱ ᱢᱟᱯᱷᱤᱭᱟᱣᱟᱜ ᱱᱤᱱᱟᱹᱜ ᱜᱟᱱ ᱜᱮ ᱴᱟᱠᱟ ᱢᱮᱱᱟᱜᱼᱟ, ᱴᱟᱠᱟ ᱛᱮᱠᱚ ᱠᱤᱨᱤᱧᱮᱫ ᱠᱚᱣᱟ᱾ ᱦᱮᱸ ᱜᱟᱛᱮ ᱠᱚ, ᱱᱚᱣᱟ ᱠᱟᱛᱷᱟ ᱜᱮ ᱱᱚᱣᱟ ᱵᱷᱤᱰᱤᱭᱳ ᱨᱮᱯᱮ ᱵᱟᱲᱟᱭ ᱧᱟᱢᱟ ᱟᱨ ᱯᱮ ᱧᱮᱞ ᱧᱟᱢᱟ ᱡᱮ ᱟᱵᱚ ᱥᱟᱱᱛᱟᱲ ᱦᱚᱯᱚᱱ ᱥᱟᱶᱛᱮ ᱡᱟᱦᱟᱸ ᱫᱚ ᱨᱟᱡᱽᱫᱷᱟᱱᱤ ᱞᱮᱠᱟᱱ ᱡᱟᱭᱜᱟ ᱨᱮ ᱛᱮᱦᱮᱧ ᱟᱵᱚ ᱥᱟᱱᱛᱟᱲ ᱦᱚᱯᱚᱱᱟᱜ ᱚᱛ ᱦᱟᱥᱟ ᱱᱟᱦᱟᱜ ᱨᱮᱡ ᱠᱟᱛᱮ ᱠᱟᱵᱽᱡᱟ ᱨᱮᱱᱟᱜ ᱠᱚ ᱪᱮᱥᱴᱟᱭᱮᱫ ᱠᱟᱱ ᱛᱟᱦᱮᱱᱟ᱾ ᱚᱱᱟ ᱦᱚᱸ ᱵᱚᱰᱤ ᱵᱤᱞᱰᱟᱨ, ᱡᱟᱦᱟᱸᱭ ᱫᱚ ᱡᱤᱢ ᱠᱚᱵᱚᱱ ᱧᱮᱞ ᱵᱟᱲᱟ ᱟᱠᱟᱫ ᱜᱮᱭᱟ, ᱡᱤᱢ ᱨᱮᱠᱚ ᱡᱤᱢᱚᱜ ᱠᱟᱱᱟ ᱟᱨ ᱡᱟᱦᱟᱸ ᱫᱚ ᱵᱚᱰᱤ ᱠᱚ ᱵᱮᱱᱟᱣ ᱵᱟᱲᱟ ᱟᱠᱟᱫᱼᱟ, ᱡᱟᱦᱟᱸ ᱫᱚ ᱥᱟᱭᱤᱰ ᱨᱮᱵᱚᱱ ᱧᱮᱞ ᱫᱟᱲᱮ ᱠᱚ ᱠᱟᱱ ᱜᱮᱭᱟ ᱡᱮ ᱡᱤᱢ ᱵᱟᱞᱟ ᱠᱟᱱᱟ ᱠᱚ, ᱱᱩᱠᱩ ᱫᱚ ᱵᱚᱰᱤ ᱵᱤᱞᱰᱟᱨ ᱠᱟᱱᱟ ᱠᱚ, ᱱᱟᱦᱟᱜ ᱱᱩᱠᱩ ᱫᱚ ᱵᱚᱠᱥᱟᱨ ᱠᱚ ᱞᱟᱹᱲᱦᱟᱹᱭᱟ᱾ ᱦᱮᱸ ᱜᱟᱛᱮ ᱠᱚ, ᱵᱚᱠᱥᱟᱨ ᱠᱚ ᱞᱟᱹᱲᱦᱟᱹᱭᱟ, ᱚᱱᱟ ᱜᱮᱢ ᱡᱟᱦᱟᱸ ᱵᱚᱱ ᱢᱮᱛᱟᱣᱟᱜ ᱠᱟᱱᱟ ᱵᱚᱠᱥᱟᱨ ᱜᱮᱢ, ᱚᱱᱟ ᱜᱮᱢ ᱠᱚ ᱜᱟᱛᱮ ᱵᱟᱲᱟᱜᱼᱟ᱾ ᱩᱱᱠᱩ ᱫᱚ ᱡᱤᱢ ᱠᱟᱛᱮ ᱵᱚᱰᱤ ᱠᱚ ᱵᱮᱱᱟᱣᱟ ᱟᱨ ᱱᱟᱦᱟᱜ ᱱᱩᱠᱩ ᱫᱚ, ᱱᱩᱠᱩ ᱡᱟᱢᱤᱱ ᱢᱟᱯᱷᱤᱭᱟ ᱡᱟᱦᱟᱸᱭ ᱠᱟᱱᱟ ᱠᱚ, ᱩᱱᱠᱩ ᱠᱚ ᱥᱟᱯᱳᱨᱴ ᱠᱚᱣᱟ ᱟᱨ ᱯᱚᱭᱥᱟ ᱠᱚ ᱡᱚᱢ ᱛᱟᱠᱚᱣᱟ ᱟᱨ ᱩᱱᱠᱩᱣᱟᱜ ᱠᱚ ᱠᱟᱹᱢᱤ ᱛᱟᱠᱚᱣᱟ᱾ ᱴᱷᱤᱠ ᱱᱚᱣᱟ ᱡᱟᱢᱤᱱ ᱡᱟᱦᱟᱸ ᱠᱟᱱᱟ ᱨᱟᱸᱪᱤ ᱨᱟᱡᱽᱫᱷᱟᱱᱤ ᱨᱮᱱᱟᱜ, ᱡᱟᱦᱟᱸ ᱫᱚ ᱟᱵᱚ ᱥᱟᱱᱛᱟᱲ ᱦᱚᱯᱚᱱᱟᱜ ᱴᱟᱣᱩᱱ ᱵᱟᱡᱟᱨ ᱨᱮᱱᱟᱜ ᱱᱟᱦᱟᱜ ᱚᱱᱟ ᱡᱟᱢᱤᱱ ᱠᱟᱵᱽᱡᱟᱭ ᱞᱟᱹᱜᱤᱫ ᱛᱮᱜᱮ ᱱᱟᱦᱟᱜ ᱱᱩᱠᱩ ᱫᱚᱠᱚ ᱦᱮᱡ ᱞᱮᱱᱟ᱾ ᱦᱮᱸ ᱜᱟᱛᱮ ᱠᱚ, ᱪᱚᱞᱚ ᱛᱟᱦᱚᱞᱮ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱯᱟᱹᱦᱤᱞᱟ, ᱟᱨ ᱵᱟᱝᱠᱷᱟᱱ ᱪᱮᱫ ᱦᱚᱸ ᱵᱟᱝᱵᱚᱱ ᱵᱩᱡᱷᱟᱹᱣᱟ᱾ ᱚᱱᱟ ᱠᱞᱤᱯ ᱵᱚᱱ ᱧᱮᱞ ᱯᱟᱹᱦᱤᱞ ᱠᱟᱜ ᱜᱮ᱾ ये देखिए, हमने तभी आपको बस कुछ सेकंड पहले आपको लाइव दिखाया था। यहाँ पर देखिए, बाउंसर ग्रुप आए हैं यहाँ पर लड़ाई करने। यहाँ पर देखिए किस तरीके से बहस हो रही है पुलिस के सामने। बड़ा बाबू कैसे पीछे पीछे यहाँ पर है, सामने से यहाँ पर बरियातू थाना कुछ नहीं कर पा रही है। ये देखिए, सामने जिन लोगों को आप देख रहे हैं, ये है जमीन माफिया, ये है जमीन माफिया, ये है जमीन माफिया। ये है जमीन माफिया। नहीं, आप बंद क्यों कर रहे हैं? आप बंद क्यों कर रहे हैं? आप उस तरफ जितने लोगों को देख रहे हैं, जितने लोगों को देख रहे हैं, सारे लोग जमीन माफिया हैं। सामने देखिए, ये सारे लोग जमीन माफिया हैं। बरियातू पुलिस के रहते यहाँ का सिचुएशन देखिए, चार पुलिस बड़ा बाबू यहाँ पे संभाल नहीं पा रहा है। ये है यहाँ का बरियातू थाना। ये बचाएंगे आदिवासी समाज को, ये बचाएंगे आदिवासी की जमीन को। ये देखिए, ये देखिए, ये देखिए बाउंसर। हम लगातार आपको दिखाते हैं कि बाउंसर कैसे होते हैं। ये होते हैं बाउंसर। यहाँ पे बड़ा बाबू किस तरीके से हमको बोल रहा है कि सब जगह आपको देखते हैं, सब जगह आप आते हैं, आपको नहीं पहचानते हैं क्या? हम लोग पहचानने से क्या होगा भाई? आदिवासी के जमीन में चढ़ेगा। मैडम, आपने बोले ये लोग भी सब जगह, पूरा रांची में इसी तरह जमीन हथियार। आप लोग भी सब जगह दिखते हैं और सब जगह गैंग लेके आप लोग जमीन कब्जा करने चढ़ते हैं। सर, इधर मत भगाइए, उधर भगाइए। ये देखिए, हम राजधानी रांची के बरियातू तेता टोली में हैं। बाउंसर यहाँ पर आया है और यहाँ पर जो बरियातू थाना है, कितनी बेबस बेचारी लग रही है। देखिए, ऐसे आदिवासी जमीन बचेगा? ये देखिए, आंख में आंख मिलाकर यहाँ पर बात कर रहे हैं। हिस्सा दिलाने आए हैं। गैर आदिवासी यहाँ रुकिए, निखिल। छोड़ दीजिए मैडम, मैडम मत जाइए, छोड़। एक मिनट। ये लोग 1000 रुपया में सर, लोग आया है। आप बड़ा बाबू हैं? सर, आप इतने बेबस दिख रहे हैं इन लोग के सामने, इतने कमजोर लग रहे हैं आप, कैसे होगा? नहीं मैडम, हाँ? अपना काम करने दीजिए। सर, सर, ये काम नहीं हो रहा, बाउंसर उधर है सर, ये काम नहीं हो रहा। नहीं सर, ये काम नहीं हो रहा है। सवाल जवाब तो आपसे हम करेंगे, बाउंसर आपके सामने यहाँ पे महिलाओं को गाली गलौज कर रहे हैं, आप क्या कर रहे हैं? हाँ? हम हैं इसी के लिए। आप क्या किए सर? आप क्या किए? क्या किए? 1 इंच भाग नहीं पा रहा वो लोग। करेंगे। सर, वीडियो बनाने से बेहतर है आप फोर्स बुलाते। वीडियो बनाने से बेहतर है। ऐसा थोड़ी होगा, गाली गलौज। हाँ, का गाली दे रहा है दीदी? गाली दे रहा है, देखिए ना, रफ रफ गाली दे रहा है और बोल रहा है कि भागो, ये मेरा है। क्यों है इन लोग का? हम लोग का जमीन है ये, हम लोग का जमीन है, खतियानी जमीन है। चैरिटी के नाम पे देखिए दीवार रात रात भर में तोड़ा है इन लोग, रात में जेसीबी चलाया है। ऐसा नहीं होना चाहिए। जब ये लोग गलत नहीं है तो दिन में काम करता, रात में क्यों ये लोग चोरी जैसा काम कर रहा है? देखिए, आप देख सकते हैं ना, ये चैरिटी के नाम पे ये लोग से जमीन हड़प रहा है आदिवासी का। ऐसा कब तक होगा? हम लोग को अधिकार चाहिए अपना जमीन पे। और हम लोग है ना, बरियातू थाना सामने है, गाली दे रहा था, कुछ किया? नहीं, कोई नहीं कर रहा है, कोई एक्शन नहीं ले रहा है। बड़ा बाबू के रहते पर में महिला को इतना गाली क्यों दे दिया जा रहा है? और बड़ा बाबू को उन लोग को शांत क्यों नहीं करा रहा है? ऐसे कोई रफ रफ गाली देता है? ऐसा नहीं होना चाहिए। इतनी डरपोक और कितने के लिए, देखिए ना। अरे, थाना तो यहाँ पर कुछ नहीं लग रहा है। हाँ, कैसे कैसे बचेगा दादा जमीन? देखिए, हम लोग आदिवासी का जितना भी है, हम लोग का जनरेशन थोड़ा कम है। मान के चलिए, लोग बाहर से लेडीज लोग को भाड़ा में बुलाया है और बाउंसर लोग को बुलाया है। अब हम लोग आदिवासी लोग, हम लोग काम धाम करेंगे कि लड़ाई झगड़ा करेंगे? देखिए, अभी थाना का रहते हुए भी ये लोग अभी फिर भी ये लोग लेडीज लोग हम लोग को गाली गलौज कर रहा है, कुछ बोल नहीं रहा है। देखिए, अभी लोग और बोल रहा है कि अभी लड़ाई करने का नौबत आ गया है। मान लीजिए, हम लोग कितना, हम लोग आदिवासी लोग लड़ाई करके अपना जमीन बचाए। हम लोग आदिवासी खतियानी जमीन है और जनरल लोग आके यहाँ पर कब्जा कर रहे हैं। ये सारा चीज पुलिस के सामने हो रहा है। लाइव दिखाने का बस यही मकसद है। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱟᱵᱚᱨᱮᱱ ᱥᱟᱱᱛᱟᱲ ᱦᱚᱯᱚᱱ ᱨᱮᱱ ᱥᱚᱨᱠᱟᱨ ᱛᱟᱦᱮᱱ ᱛᱩᱞᱩᱡ ᱡᱩᱫᱤ ᱱᱩᱱᱟᱹᱜ ᱜᱟᱱ ᱟᱵᱚ ᱥᱟᱱᱛᱟᱲ ᱪᱮᱛᱟᱱ ᱨᱮ, ᱟᱹᱫᱤᱵᱟᱹᱥᱤ ᱪᱮᱛᱟᱱ ᱨᱮ ᱱᱚᱝᱠᱟ ᱡᱩᱫᱤ ᱱᱟᱦᱟᱪᱟᱨ ᱦᱩᱭᱩᱜᱼᱟ ᱥᱮ ᱱᱚᱝᱠᱟ ᱴᱚᱨᱪᱟᱨ ᱦᱩᱭᱩᱜᱚᱜᱼᱟ, ᱡᱟᱞᱟᱣ ᱵᱚᱱᱟ ᱠᱚ, ᱠᱚᱪᱞᱚᱱ ᱵᱚᱱᱟ ᱠᱚ, ᱛᱟᱦᱞᱮ ᱟᱵᱚ ᱵᱚᱱ ᱪᱟᱞᱟᱣ ᱚᱠᱟᱨᱮ? ᱟᱵᱚᱣᱟᱜ ᱫᱤᱥᱚᱢ ᱠᱷᱚᱡ ᱟᱵᱚ ᱪᱟᱞᱟᱣ ᱟᱵᱚᱱ ᱚᱠᱟᱛᱮ ᱵᱚᱭᱦᱟ? ᱢᱟ ᱜᱩᱱᱟᱹᱱᱚᱜ ᱯᱮ᱾ ᱤᱧ ᱱᱤᱭᱟᱹ ᱞᱟᱦᱟ ᱦᱚᱸᱧ ᱢᱮᱱ ᱞᱮᱫᱟ ᱡᱮ ᱵᱚᱞᱮ ᱥᱚᱨᱠᱟᱨ ᱵᱚᱱ ᱪᱩᱱᱟᱹᱣᱮᱭᱟ, ᱜᱩᱱᱟᱹᱱ ᱪᱤᱱᱛᱟᱹ ᱠᱟᱛᱮ ᱵᱚᱱ ᱪᱩᱱᱟᱹᱣᱮᱭᱟ, ᱢᱮᱱᱠᱷᱟᱱ ᱟᱵᱚ ᱵᱚᱱ ᱪᱩᱱᱟᱹᱣ ᱠᱮᱫᱮᱭᱟ, ᱚᱠᱚᱭᱴᱟᱜ ᱵᱟᱭ ᱧᱮᱞᱮᱫ ᱵᱚᱱᱟ, ᱚᱠᱚᱭᱴᱟᱜ ᱟᱵᱚᱣᱟᱜ ᱠᱟᱛᱷᱟ ᱵᱟᱭ ᱟᱸᱡᱚᱢ ᱮᱫᱟ, ᱩᱱᱤ ᱥᱚᱨᱠᱟᱨ ᱜᱮᱵᱚᱱ ᱪᱩᱱᱟᱹᱣ ᱠᱮᱫᱮᱭᱟ᱾ ᱤᱧ ᱫᱚ ᱪᱮᱫ ᱤᱧ ᱢᱮᱱ ᱫᱟᱲᱮᱭᱟᱜᱼᱟ ᱵᱚᱭᱦᱟ, ᱚᱠᱟ ᱥᱮᱫ ᱢᱟᱥᱮ ᱟᱪᱪᱷᱟ ᱞᱟᱹᱭ ᱯᱮ, ᱪᱮᱫ ᱤᱧ ᱢᱮᱱ ᱫᱟᱲᱮᱭᱟᱜᱼᱟ? ᱡᱟᱥᱴ ᱠᱷᱟᱹᱞᱤ ᱟᱯᱮ ᱠᱷᱟᱹᱞᱤᱧ ᱩᱫᱩᱜ ᱫᱟᱲᱮᱭᱟᱯᱮᱭᱟ, ᱞᱟᱹᱭ ᱫᱟᱲᱮᱭᱟᱯᱮᱭᱟᱹᱧ᱾ ᱡᱩᱫᱤ ᱵᱷᱟᱞᱤ ᱠᱷᱚᱵᱚᱨ ᱫᱚ ᱟᱵᱚᱣᱟᱜ ᱥᱟᱱᱛᱟᱲ ᱡᱟᱹᱛᱤᱭᱟᱜ ᱫᱚ ᱱᱤᱛ ᱦᱟᱹᱨᱤᱡ ᱛᱮᱦᱚᱸ ᱟᱹᱣᱨᱤᱧ ᱧᱮᱞ ᱞᱮᱫᱟ ᱡᱮ ᱵᱷᱳᱴ ᱛᱟᱭᱚᱢ ᱫᱚ ᱱᱟᱦᱟᱜ ᱦᱮᱢᱚᱱᱛ ᱥᱚᱨᱠᱟᱨ ᱡᱤᱛᱟᱹᱣ ᱠᱟᱱ ᱛᱟᱭᱚᱢ ᱫᱚ ᱱᱟᱦᱟᱜ ᱵᱷᱟᱞᱤ ᱨᱤᱯᱳᱨᱴ ᱫᱚ ᱵᱟᱹᱧ ᱟᱸᱡᱚᱢ ᱞᱮᱫᱟ᱾ ᱦᱟᱨ ᱛᱚᱨᱚᱯ ᱦᱟᱱᱛᱮ ᱱᱟᱛᱮ ᱡᱟᱦᱟᱸ ᱥᱮᱫ ᱜᱮ ᱢᱟᱨᱟᱢᱟᱨᱤ ᱠᱟᱴᱟᱠᱟᱴᱤ, ᱦᱟᱹᱱᱤ ᱵᱚᱞᱮ ᱦᱟᱸᱰᱮ ᱠᱚ ᱫᱟᱞ ᱜᱚᱡ ᱠᱮᱫᱮᱭᱟ, ᱦᱟᱸᱰᱮ ᱵᱚᱞᱮ ᱦᱟᱹᱱᱤᱭᱟᱜ ᱡᱚᱢᱤ ᱠᱚ ᱤᱭᱟᱹ ᱠᱮᱫᱟ, ᱫᱚᱠᱷᱚᱞ ᱠᱮᱫᱟ ᱡᱚᱵᱚᱨᱡᱚᱥᱛᱤ ᱠᱟᱛᱮ, ᱦᱟᱹᱱᱤ ᱵᱚᱞᱮ ᱦᱟᱸᱰᱮ ᱵᱚᱞᱮ ᱠᱚ ᱮᱥᱮᱫ ᱠᱟᱛᱮ ᱠᱚ ᱫᱟᱞᱮ ᱠᱟᱱᱟ, ᱱᱚᱝᱠᱟ ᱟᱭᱢᱟ ᱟᱭᱢᱟ ᱜᱷᱚᱴᱱᱟ ᱥᱟᱢᱱᱮ ᱨᱮ ᱦᱤᱡᱩᱜᱚᱜ ᱠᱟᱱᱟ᱾ ᱛᱚ ᱚᱱᱟ ᱫᱚ ᱚᱠᱚᱭᱟᱜ ᱫᱳᱥ ᱛᱮ? ᱮᱠᱷᱮᱱ ᱥᱟᱱᱟᱢ ᱠᱤᱪᱷᱩ ᱟᱵᱚᱣᱟᱜ ᱫᱳᱥ ᱛᱮ᱾ ᱟᱫᱚ ᱡᱟᱦᱟᱸ ᱵᱚᱱ ᱫᱳᱥ ᱠᱟᱜᱼᱟ, ᱛᱚ ᱚᱱᱟ ᱨᱮᱱᱟᱜ ᱫᱚ ᱯᱚᱨᱤᱱᱟᱢ ᱫᱚ ᱵᱷᱳᱜᱟᱣ ᱛᱮᱜᱮ ᱞᱟᱜᱟᱣ ᱵᱚᱱᱟ 5ᱴᱤ ᱵᱚᱪᱷᱚᱨ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱠᱚᱢᱮᱱᱴ ᱠᱟᱛᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾